ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱜᱮ ᱥᱟᱹᱜᱩᱱ ᱡᱚᱦᱟᱨ᱾ ᱤᱧ ᱜᱮ ᱥᱩᱱᱤᱞ ᱢᱩᱨᱢᱩ, ᱧᱮᱞᱮᱫ ᱛᱟᱦᱮᱱᱟ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱤᱧ ᱞᱟᱹᱭᱟ ᱥᱮ ᱛᱮᱦᱮᱧᱟᱜ ᱵᱷᱤᱰᱤᱭᱳ ᱨᱮ ᱡᱟᱦᱟᱸ ᱱᱚᱞᱮᱡᱽ ᱤᱧ ᱥᱮᱭᱟᱨ ᱟᱯᱮ, ᱤᱱᱟᱹ ᱱᱚᱞᱮᱡᱽ ᱫᱚ ᱵᱤᱥᱮᱥ ᱠᱟᱛᱮ ᱡᱟᱦᱟᱸᱭ ᱪᱮᱱᱮᱞ ᱢᱚᱱᱤᱴᱟᱭᱡᱮᱥᱚᱱ ᱦᱩᱭ ᱠᱟᱱᱟ, ᱱᱩᱠᱩ ᱤᱭᱩᱡᱟᱨ ᱴᱷᱮᱱ ᱟᱹᱰᱤ ᱜᱟᱱ ᱦᱮᱞᱯᱯᱷᱩᱞᱚᱜᱼᱟ᱾ ᱪᱮᱫᱟᱜ ᱤᱧ ᱞᱟᱹᱭᱫᱟ, ᱧᱮᱞ ᱢᱮ, ᱵᱤᱥᱮᱥ ᱠᱟᱛᱮ ᱡᱟᱦᱟᱸᱭ ᱜᱮ ᱱᱟᱣᱟ ᱱᱟᱣᱟ ᱪᱮᱱᱮᱞ ᱢᱚᱱᱤᱴᱟᱭᱡᱮᱥᱚᱱ ᱠᱟᱱ ᱛᱟᱭᱟ, ᱩᱱᱤ ᱴᱷᱮᱱ ᱱᱤᱭᱟᱹ ᱵᱷᱤᱰᱤᱭᱳ ᱴᱟᱜ ᱵᱷᱮᱨᱤ ᱵᱷᱮᱨᱤ ᱤᱢᱯᱚᱨᱴᱮᱱᱴᱚᱜᱼᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱥᱟᱵ ᱢᱮ ᱤᱧ ᱡᱚᱠᱷᱚᱱ ᱢᱤᱫᱴᱮᱱ ᱱᱟᱣᱟ ᱪᱮᱱᱮᱞ ᱤᱧ ᱠᱨᱤᱭᱮᱴᱟ, ᱚᱱᱟ ᱪᱮᱱᱮᱞ ᱡᱚᱠᱷᱚᱱ ᱢᱚᱱᱤᱴᱟᱭᱡᱮᱥᱚᱱ ᱚᱱᱚᱜᱼᱟ, ᱛᱚ ᱢᱚᱱᱤᱴᱟᱭᱡᱮᱥᱚᱱ ᱚᱱ ᱞᱮᱠᱷᱟᱱ ᱤᱧ ᱵᱷᱤᱰᱤᱭᱳ ᱠᱚᱧ ᱟᱯᱞᱳᱰ ᱮᱜᱼᱟ, ᱮᱵᱟᱨᱮ ᱚᱱᱟ ᱠᱞᱤᱠ ᱵᱮᱴ ᱱᱩᱨᱩᱜ ᱠᱟᱱᱟ ᱥᱮ ᱵᱟᱝ ᱱᱩᱨᱩᱜ ᱠᱟᱱᱟ, ᱡᱮ ᱪᱮᱫ ᱠᱷᱟᱹᱛᱤᱨ ᱛᱮ ᱢᱟᱱᱮ ᱤᱱᱟᱹᱜ ᱚᱱᱟ ᱪᱮᱱᱮᱞ ᱢᱟᱱᱮ ᱢᱚᱱᱤᱴᱟᱭᱡᱮᱥᱚᱱ, ᱵᱤᱥᱮᱥ ᱠᱟᱛᱮ ᱟᱢ ᱧᱮᱞᱟᱢ ᱡᱮ ᱡᱟᱦᱟᱸᱭ ᱡᱟᱦᱟᱸᱭ ᱡᱚᱠᱷᱚᱱ ᱪᱮᱱᱮᱞ ᱞᱟᱲᱟ ᱠᱟᱫᱟ ᱠᱚ, ᱚᱞᱨᱮᱰᱤ ᱩᱱᱠᱩᱣᱟᱜ ᱪᱮᱱᱮᱞ ᱦᱚᱸ ᱢᱚᱱᱤᱴᱟᱭᱡᱮᱥᱚᱱ ᱰᱤᱡᱮᱵᱚᱞ ᱟᱠᱟᱱ ᱛᱟᱠᱚᱣᱟ᱾ ᱚᱱᱠᱟ ᱟᱹᱰᱤ ᱜᱟᱱ ᱟᱭᱢᱟ ᱠᱨᱤᱭᱮᱴᱟᱨ ᱢᱮᱱᱟᱜ ᱠᱚᱣᱟ, ᱤᱧ ᱵᱟᱝ ᱤᱧ ᱞᱟᱹᱭᱟ᱾ ᱟᱢ ᱡᱩᱫᱤ ᱥᱮᱬᱟ ᱥᱮᱬᱟ ᱠᱨᱤᱭᱮᱴᱟᱨ ᱠᱚᱦᱚᱸ ᱧᱮᱞ ᱠᱚᱣᱟ, ᱱᱩᱠᱩ ᱯᱷᱟᱥᱴ ᱡᱟᱦᱟᱸ ᱪᱮᱱᱮᱞ ᱞᱟᱲᱟ ᱞᱮᱜᱼᱟ ᱠᱚ, ᱚᱱᱟ ᱪᱮᱱᱮᱞ ᱞᱟᱲᱟ ᱛᱩᱞᱩᱡ ᱮᱵᱟᱨᱮ ᱥᱟᱵ ᱢᱮ ᱟᱨᱚ ᱨᱮᱜᱩᱞᱟᱨ ᱵᱷᱤᱰᱤᱭᱳ ᱟᱯᱞᱳᱰ ᱤᱫᱤᱭ ᱫᱟᱠᱚ, ᱮᱵᱟᱨᱮ ᱢᱚᱱᱤᱴᱟᱭᱡᱮᱥᱚᱱ ᱚᱱ ᱟᱠᱟᱱ ᱛᱟᱠᱚᱣᱟ᱾ ᱮᱵᱟᱨᱮ ᱚᱱ ᱠᱷᱟᱹᱛᱤᱨ ᱛᱮ ᱮᱵᱟᱨ ᱚᱱ ᱠᱟᱱᱟ, ᱟᱠᱚ ᱢᱟ ᱵᱟᱠᱚ ᱵᱟᱲᱟᱭᱟ ᱠᱚ ᱡᱮ ᱱᱤᱡᱮᱨᱟᱜ ᱵᱷᱤᱰᱤᱭᱳ ᱡᱮ ᱱᱤᱡᱮ ᱦᱚᱸ ᱧᱮᱞ ᱜᱮᱭᱟ ᱠᱚ, ᱤᱱᱟᱹ ᱠᱚ ᱠᱟᱨᱚᱱ ᱛᱮᱦᱚᱸ ᱮᱵᱟᱨᱮ ᱟᱠᱚᱣᱟᱜ ᱵᱷᱤᱰᱤᱭᱳ ᱠᱞᱤᱠ ᱵᱮᱴ ᱦᱚᱸ ᱱᱩᱨᱩᱜ ᱜᱮᱭᱟ᱾ ᱮᱵᱟᱨᱮ ᱦᱚᱲ ᱠᱚ ᱥᱟᱵ ᱢᱮ ᱠᱞᱤᱠ ᱵᱮᱴ ᱱᱩᱨᱩᱜᱼᱟ, ᱤᱱᱟᱹ ᱠᱷᱟᱹᱛᱤᱨ ᱛᱮᱦᱚᱸ ᱢᱚᱱᱤᱴᱟᱭᱡᱮᱥᱚᱱ ᱰᱤᱡᱮᱵᱚᱞ ᱫᱟᱲᱮᱭᱟᱜᱼᱟ, ᱤᱱᱵᱷᱮᱞᱤᱰ ᱠᱞᱤᱠ, ᱚᱱᱟ ᱠᱚ ᱟᱹᱰᱤ ᱨᱚᱠᱚᱢ ᱠᱟᱨᱚᱱ ᱛᱮᱦᱚᱸ ᱢᱚᱱᱤᱴᱟᱭᱡᱮᱥᱚᱱ ᱰᱤᱡᱮᱵᱚᱞ ᱫᱟᱲᱮᱭᱟᱜᱼᱟ᱾ ᱛᱚ ᱜᱟᱛᱮ ᱠᱚ ᱧᱮᱞ ᱯᱮ, ᱡᱟᱦᱟᱸᱭᱟᱜ ᱪᱮᱱᱮᱞ ᱚᱞᱨᱮᱰᱤ ᱱᱟᱣᱟ ᱜᱮ ᱡᱩᱫᱤ ᱢᱚᱱᱤᱴᱟᱭᱡᱮᱥᱚᱱ ᱚᱱ ᱠᱟᱱᱟ ᱥᱮ, ᱛᱟᱦᱚᱞᱮ ᱟᱯᱮ ᱤᱱᱟᱹ ᱠᱚ ᱜᱟᱹᱞᱛᱤ ᱵᱟᱝ ᱠᱚᱨᱟᱣ ᱯᱮ᱾ ᱪᱮᱫᱟᱜ ᱥᱮ ᱥᱟᱵ ᱢᱮ ᱤᱧᱟᱹᱜ ᱡᱩᱫᱤ ᱱᱤᱛᱚᱜ ᱢᱚᱱᱤᱴᱟᱭᱡᱮᱥᱚᱱ ᱤᱧᱟᱹᱜ ᱪᱮᱱᱮᱞ ᱚᱱᱚᱜᱼᱟ ᱥᱮ, ᱛᱟᱦᱚᱞᱮ ᱤᱧ ᱥᱟᱵ ᱢᱮ ᱤᱧᱟᱹᱜ ᱱᱤᱡᱮᱨᱟᱜ ᱵᱷᱤᱰᱤᱭᱳ ᱡᱮ ᱱᱤᱡᱮ ᱧᱮᱞ ᱠᱟᱜᱼᱟ, ᱚᱱᱟ ᱵᱷᱤᱰᱤᱭᱳ ᱟᱨ ᱱᱤᱡᱮ ᱧᱮᱞ ᱵᱟᱝ ᱜᱟᱱᱚᱜ ᱛᱟᱢᱟ᱾ ᱢᱟᱱᱮ ᱥᱟᱵ ᱢᱮ ᱤᱧ ᱡᱟᱦᱟᱸ ᱢᱟᱱᱮ ᱢᱳᱵᱟᱭᱤᱞ ᱛᱮᱜᱮ ᱵᱷᱤᱰᱤᱭᱳ ᱠᱚᱨᱟᱣ ᱠᱟᱜᱼᱟ, ᱚᱱᱟ ᱢᱳᱵᱟᱭᱤᱞ ᱛᱮᱜᱮ ᱤᱧ ᱥᱟᱵ ᱢᱮ ᱱᱤᱡᱮᱨᱟᱜ ᱵᱷᱤᱰᱤᱭᱳ ᱱᱤᱡᱮ ᱜᱮ ᱧᱮᱞ ᱠᱟᱜᱼᱟ ᱢᱚᱱᱤᱴᱟᱭᱡᱮᱥᱚᱱ ᱚᱱ ᱢᱟᱲᱟᱝ᱾ ᱛᱚᱵᱮ ᱢᱚᱱᱤᱴᱟᱭᱡᱮᱥᱚᱱ ᱚᱱ ᱯᱚᱨ ᱫᱚ ᱟᱢ ᱱᱤᱡᱮᱨᱟᱜ ᱵᱷᱤᱰᱤᱭᱳ ᱱᱤᱡᱮ ᱜᱮ ᱵᱟᱝ ᱧᱮᱞᱟᱢᱟ ᱱᱤᱡᱮᱨ ᱢᱳᱵᱟᱭᱤᱞ ᱛᱮ᱾ ᱪᱮᱫᱟᱜ ᱥᱮ ᱟᱢ ᱱᱤᱡᱮᱨᱟᱜ, ᱟᱢ ᱡᱩᱫᱤ ᱞᱟᱹᱭᱟᱢ ᱵᱟᱝᱟ ᱤᱧ ᱥᱟᱵ ᱢᱮ ᱤᱧ ᱡᱤᱢᱮᱞ ᱛᱚ ᱮᱠᱟᱣᱩᱱᱴ ᱢᱟᱱᱮ ᱟᱞᱟᱫᱟ ᱟᱞᱟᱫᱟ ᱠᱟᱛᱮ ᱧᱮᱞ ᱤᱧ ᱱᱤᱱᱟᱹᱜ ᱵᱷᱤᱰᱤᱭᱳ, ᱚᱱᱠᱟᱛᱮ ᱢᱚᱱᱤᱴᱟᱭᱡᱮᱥᱚᱱ ᱵᱟᱝ ᱰᱤᱡᱮᱵᱚᱞ, ᱚᱱᱟ ᱪᱤᱠᱟᱹᱛᱮ ᱭᱩᱴᱩᱵᱽ ᱥᱟᱵᱟᱭ? ᱵᱟᱝᱟ ᱜᱟᱛᱮ ᱠᱚ, ᱧᱮᱞ ᱯᱮ, ᱚᱱᱟ ᱠᱷᱟᱹᱛᱤᱨ ᱤᱧ ᱟᱯᱮᱧ ᱞᱟᱹᱭ ᱟᱯᱮ ᱠᱟᱱᱟ ᱡᱮ ᱟᱯᱮ ᱤᱱᱠᱟᱹ ᱠᱟᱛᱮ ᱵᱟᱝ ᱧᱮᱞ ᱟᱯᱮ᱾ ᱪᱮᱫᱟᱜ ᱤᱧ ᱞᱟᱹᱭ ᱟᱯᱮ ᱠᱟᱱᱟ ᱡᱮ ᱥᱟᱵ ᱢᱮ ᱟᱢᱟᱜ ᱢᱤᱫᱴᱤᱡ ᱢᱳᱵᱟᱭᱤᱞ ᱛᱮᱜᱮᱢ ᱵᱷᱤᱰᱤᱭᱳ ᱟᱯᱞᱳᱰ ᱮᱜᱼᱟ, ᱟᱨ ᱚᱱᱟ ᱢᱳᱵᱟᱭᱤᱞ ᱛᱮ ᱡᱩᱫᱤ ᱟᱢ ᱮᱴᱟᱜ ᱮᱴᱟᱜ ᱡᱤᱢᱮᱞ ᱞᱚᱜᱤᱱ ᱠᱟᱛᱮ ᱡᱩᱫᱤ ᱵᱷᱤᱰᱤᱭᱳ ᱧᱮᱞᱟᱢ, ᱭᱩᱴᱩᱵᱽ ᱥᱟᱵ ᱧᱟᱢ ᱢᱮᱭᱟ ᱡᱮ ᱟᱢ ᱟᱢᱟᱜ ᱱᱤᱡᱮ ᱜᱮᱢ ᱵᱷᱤᱰᱤᱭᱳ ᱧᱮᱞᱮᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱱᱤᱡᱮᱨᱟᱜ ᱢᱳᱵᱟᱭᱤᱞ ᱛᱮ ᱱᱤᱡᱮ ᱫᱚ ᱵᱷᱤᱰᱤᱭᱳ ᱵᱟᱝ ᱧᱮᱞ ᱯᱮ᱾ ᱟᱢ, ᱦᱮᱸ, ᱟᱢ ᱵᱷᱤᱰᱤᱭᱳ ᱡᱩᱫᱤ ᱧᱮᱞ ᱥᱟᱱᱟ ᱢᱮᱭᱟ, ᱛᱟᱦᱚᱞᱮ ᱟᱢ ᱟᱢᱟᱜ ᱯᱷᱮᱢᱤᱞᱤᱭᱟᱜ ᱡᱩᱫᱤ ᱢᱳᱵᱟᱭᱤᱞ ᱠᱚ ᱢᱮᱱᱟᱜᱼᱟ, ᱟᱢ ᱵᱷᱟᱭᱟᱜ, ᱫᱟᱫᱟ, ᱵᱟᱵᱟᱣᱟᱜ ᱡᱩᱫᱤ ᱢᱳᱵᱟᱭᱤᱞ ᱠᱚ ᱢᱮᱱᱟᱜᱼᱟ, ᱟᱢ ᱤᱱᱟᱹ ᱢᱳᱵᱟᱭᱤᱞ ᱛᱮ ᱟᱢ ᱧᱮᱞ ᱢᱮ, ᱠᱤᱝᱵᱟ ᱟᱯᱮ ᱨᱮᱱ ᱯᱷᱨᱮᱱᱰ ᱠᱚ ᱡᱩᱫᱤ ᱢᱮᱱᱟᱜ ᱠᱚᱣᱟ, ᱟᱯᱮᱭᱟᱜ ᱦᱟᱹᱱᱠᱩᱣᱟᱜ ᱢᱳᱵᱟᱭᱤᱞ ᱛᱮ ᱟᱢ ᱵᱷᱤᱰᱤᱭᱳ ᱧᱮᱞ ᱢᱮ, ᱛᱟᱦᱚᱞᱮ ᱯᱨᱚᱵᱞᱮᱢ, ᱪᱮᱱᱮᱞ ᱵᱟᱝ ᱯᱨᱚᱵᱞᱮᱢ ᱨᱮ ᱱᱩᱨᱩᱜᱼᱟ᱾ ᱛᱚ ᱧᱮᱞ ᱢᱮ, ᱤᱱᱵᱷᱮᱞᱤᱰ ᱠᱞᱤᱠ ᱡᱩᱫᱤ ᱦᱩᱭᱩᱜ ᱠᱟᱱᱟ, ᱟᱢ ᱪᱤᱠᱟᱹᱛᱮᱢ ᱵᱟᱲᱟᱭ ᱧᱟᱢᱟ? ᱟᱢ ᱟᱢᱟᱜ ᱮᱰᱥᱮᱱᱥ ᱮᱠᱟᱣᱩᱱᱴ ᱮᱢ ᱦᱤᱡᱩᱜᱼᱟ, ᱱᱚᱰᱮ ᱦᱮᱡ ᱠᱟᱛᱮᱢ ᱪᱮᱠ ᱛᱟᱢᱟ᱾ ᱟᱢ ᱡᱚᱠᱷᱚᱱ ᱜᱮ ᱨᱤᱯᱳᱨᱴ ᱨᱮᱢ ᱦᱤᱡᱩᱜᱼᱟ, ᱮᱰᱥᱮᱱᱥ ᱮᱠᱟᱣᱩᱱᱴ ᱨᱮ ᱦᱮᱡ ᱠᱟᱛᱮ ᱟᱢ ᱨᱤᱯᱳᱨᱴ ᱨᱮᱢ ᱦᱤᱡᱩᱜᱼᱟ, ᱱᱚᱰᱮ ᱦᱮᱡ ᱠᱟᱛᱮ ᱧᱮᱞᱟᱢ ᱟᱢ ᱡᱮ ᱟᱢᱟᱜ ᱪᱮᱫᱠᱟ ᱢᱟᱱᱮ ᱠᱞᱤᱠ ᱵᱮᱠ ᱱᱩᱨᱩᱜ ᱠᱟᱱᱟ, ᱪᱮᱫᱠᱟ ᱠᱞᱤᱠ ᱱᱩᱨᱩᱜ ᱠᱟᱱᱟ, ᱚᱱᱟ ᱠᱚ ᱡᱚᱛᱚ ᱪᱮᱠ ᱛᱟᱢᱟ᱾ ᱠᱤᱝᱵᱟ ᱟᱢᱟᱜ YT studio ᱢᱮᱱᱟᱜᱼᱟ, ᱟᱢᱟᱜ ᱠᱨᱳᱢ ᱵᱨᱟᱣᱡᱟᱨ ᱢᱮᱱᱟᱜ ᱛᱟᱢᱟ, ᱱᱚᱰᱮ ᱦᱚᱸ ᱪᱮᱠ ᱫᱟᱲᱮᱭᱟᱜ ᱟᱢ᱾ ᱛᱚ ᱟᱢᱟᱜ YT studio ᱨᱮ ᱦᱮᱡ ᱠᱟᱛᱮᱢ ᱧᱮᱞᱟ ᱡᱮ ᱟᱢᱟᱜ ᱢᱟᱱᱮ ᱵᱷᱤᱰᱤᱭᱳ ᱨᱮ ᱠᱞᱤᱠ ᱛᱤᱱᱟᱹᱜ ᱱᱩᱨᱩᱜ ᱠᱟᱱᱟ, ᱠᱞᱤᱠ ᱛᱤᱱᱟᱹᱜ ᱱᱩᱨᱩᱜ ᱠᱟᱱᱟ, ᱚᱱᱟ ᱚᱱᱩᱡᱟᱭᱤ ᱛᱮ ᱛᱤᱱᱟᱹᱜ ᱦᱚᱲ ᱧᱮᱞ ᱠᱟᱫᱟ ᱠᱚ, ᱚᱱᱟ ᱯᱨᱚᱛᱷᱚᱢ ᱧᱮᱞᱟᱢ᱾ ᱡᱩᱫᱤ ᱧᱮᱞᱟᱢ ᱡᱮ ᱡᱟᱹᱥᱛᱤ ᱜᱮ ᱱᱚᱝᱠᱟ ᱦᱩᱭᱩᱜ ᱠᱟᱱᱟ, ᱡᱩᱫᱤ ᱡᱟᱹᱥᱛᱤ ᱜᱮ ᱦᱩᱭᱩᱜ ᱠᱟᱱᱟ, ᱯᱩᱨᱟᱹ ᱮᱠᱫᱚᱢ ᱡᱟᱹᱥᱛᱤ ᱜᱮ, ᱛᱟᱦᱚᱞᱮ ᱟᱢ ᱚᱱᱟ ᱨᱮᱱᱟᱜ ᱪᱮᱱᱮᱞ ᱮᱢ, ᱢᱟᱱᱮ ᱚᱱᱟ ᱵᱷᱤᱰᱤᱭᱳ ᱨᱮᱱᱟᱜ ᱢᱚᱱᱤᱴᱟᱭᱡᱮᱥᱚᱱ ᱴᱟ ᱚᱯᱷ ᱠᱟᱜ ᱢᱮ, ᱢᱟᱱᱮ ᱮᱰ ᱠᱚ ᱠᱟᱹᱡ ᱚᱯᱷ ᱠᱟᱜ ᱢᱮ, ᱵᱮᱥ᱾ ᱟᱵᱟᱨ ᱧᱮᱞᱟᱢ, ᱟᱵᱟᱨ ᱚᱱᱟ ᱵᱷᱤᱰᱤᱭᱳ ᱴᱟ ᱴᱷᱤᱠ ᱢᱟᱱᱮ ᱱᱚᱨᱢᱮᱞᱚᱜᱼᱟ᱾ ᱛᱚ ᱱᱚᱨᱢᱮᱞ ᱞᱮᱠᱷᱟᱱ ᱟᱨᱚ ᱱᱚᱣᱟ ᱢᱚᱱᱤᱴᱟᱭᱡᱮᱥᱚᱱ ᱚᱱ ᱜᱚᱫ ᱠᱟᱜ ᱢᱮ, ᱵᱮᱥ ᱤᱱᱠᱟᱹ ᱠᱚᱨᱟᱣ ᱫᱟᱲᱮᱭᱟᱜ ᱟᱢ᱾ ᱛᱚ ᱯᱷᱟᱥᱴ ᱯᱷᱟᱥᱴ ᱫᱚ ᱚᱱᱠᱟ ᱯᱨᱚᱵᱞᱮᱢ ᱦᱩᱭᱩᱜ ᱜᱮᱭᱟ, ᱤᱧᱟᱹᱜ ᱦᱚᱸ ᱦᱩᱭ ᱞᱮᱱᱟ, ᱟᱯᱮᱭᱟᱜ ᱦᱚᱸ ᱦᱩᱭᱩᱜ ᱜᱮᱭᱟ᱾ ᱛᱚ ᱚᱱᱟ ᱫᱚ ᱥᱟᱵ ᱢᱮ ᱤᱧᱟᱹᱜ ᱪᱮᱱᱮᱞ ᱡᱩᱫᱤ ᱯᱷᱟᱥᱴ ᱢᱚᱱᱤᱴᱟᱭᱡᱮᱥᱚᱱ ᱦᱩᱭᱩᱜᱼᱟ, ᱥᱟᱵ ᱢᱮ ᱛᱤᱱᱟᱹᱜ ᱦᱚᱲ ᱦᱚᱭᱛᱳ ᱧᱮᱞ ᱟᱠᱚ, ᱤᱥ ᱩᱱᱤᱭᱟᱜ ᱪᱮᱱᱮᱞ ᱢᱚᱱᱤᱴᱟᱭᱡᱮᱥᱚᱱ ᱚᱱ ᱟᱠᱟᱱ ᱛᱟᱭᱟ ᱭᱟ, ᱫᱮᱠᱷᱤ ᱧᱮᱞ ᱢᱮ ᱮᱰ ᱢᱟᱨᱟᱭ ᱫᱟ ᱥᱮ ᱵᱟᱝᱟ, ᱵᱷᱤᱰᱤᱭᱳ ᱠᱞᱤᱠ ᱠᱟᱛᱮ ᱧᱮᱞ ᱞᱮᱜᱮ᱾ ᱛᱚ ᱟᱠᱚ ᱦᱚᱸ ᱱᱚᱝᱠᱟ ᱠᱟᱛᱮ ᱟᱠᱚ ᱧᱮᱞ ᱫᱟᱲᱮᱭᱟᱜᱼᱟ ᱠᱚ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱱᱚᱝᱠᱟ ᱡᱟᱦᱟᱸᱭ ᱡᱩᱫᱤ ᱯᱨᱚᱵᱞᱮᱢ ᱨᱮ ᱱᱩᱨᱩ ᱠᱟᱱᱟ ᱯᱮ ᱥᱮ ᱱᱚᱝᱠᱟ ᱡᱩᱫᱤ ᱱᱩᱨᱩᱜ ᱠᱟᱱᱟ ᱯᱮ, ᱛᱟᱦᱚᱞᱮ ᱟᱯᱮ ᱤᱱᱟᱹ ᱥᱚᱵ ᱠᱟᱛᱷᱟ ᱤᱱᱟᱹ ᱟᱸᱡᱚᱢ ᱯᱮ, ᱟᱯᱮ ᱟᱫᱚ ᱟᱯᱮᱭᱟᱜ ᱪᱮᱫ ᱯᱨᱚᱵᱞᱮᱢ ᱦᱚᱸ ᱵᱟᱝ ᱦᱩᱭᱩᱜ ᱛᱟᱯᱮᱭᱟ᱾ ᱛᱚ ᱱᱤᱝᱠᱟᱹ ᱯᱨᱚᱵᱞᱮᱢ᱾ ᱟᱨ ᱥᱟᱵ ᱢᱮ ᱟᱢᱟᱜ ᱱᱤᱡᱮᱨᱟᱜ ᱵᱷᱤᱰᱤᱭᱳ ᱟᱢ ᱡᱟᱹᱥᱛᱤ ᱵᱟᱝ ᱥᱮᱭᱟᱨᱟᱢ, ᱢᱚᱱᱤᱴᱟᱭᱡᱮᱥᱚᱱ ᱦᱚᱣᱟᱨ ᱯᱚᱨᱮ ᱡᱟᱹᱥᱛᱤ ᱵᱟᱝ ᱥᱮᱭᱟᱨᱟᱢ᱾ ᱪᱮᱫᱟᱜ ᱥᱮᱭᱟᱨ ᱞᱮᱠᱷᱟᱱ ᱪᱤᱠᱟᱹᱜᱼᱟ ᱧᱮᱞ ᱢᱮ, ᱢᱟᱱᱮ ᱥᱟᱵ ᱢᱮ ᱤᱧ ᱡᱟᱦᱟᱸ ᱚᱠᱚᱭ ᱢᱟᱱᱮ ᱤᱧ ᱡᱮᱨᱚᱠᱚᱢ ᱨᱮᱜᱩᱞᱟᱨ ᱵᱷᱤᱰᱤᱭᱳ ᱜᱤᱧ ᱥᱮᱭᱟᱨ ᱠᱮᱫ ᱛᱟᱦᱮᱸᱫ, ᱮᱵᱟᱨ ᱥᱟᱵ ᱢᱮ ᱢᱚᱱᱤᱴᱟᱭᱡᱮᱥᱚᱱ ᱚᱱ ᱯᱚᱨ ᱦᱚᱭᱛᱳ ᱥᱮᱭᱟᱨᱮᱜ ᱟᱢ, ᱛᱚ ᱥᱮᱭᱟᱨ ᱞᱮᱠᱷᱟᱱ ᱪᱤᱠᱟᱹᱜᱼᱟ, ᱵᱷᱤᱭᱩᱡᱽ ᱡᱩᱫᱤ ᱮᱵᱷᱨᱤᱰᱮ ᱜᱮ ᱜᱚᱲ ᱦᱤᱡᱩᱜ ᱠᱟᱱᱟ ᱠᱚ, ᱛᱟᱦᱚᱞᱮ ᱟᱢ ᱟᱫᱚ ᱚᱱᱟ ᱵᱷᱤᱰᱤᱭᱳ ᱥᱮᱭᱟᱨ ᱨᱮᱱᱟᱜ ᱫᱚᱨᱠᱟᱨ ᱜᱮ ᱵᱟᱝ ᱠᱟᱱᱟ᱾ ᱪᱮᱫᱟᱜ ᱥᱮ ᱥᱮᱭᱟᱨ ᱞᱮᱠᱷᱟᱱ ᱪᱤᱠᱟᱹᱜᱼᱟ ᱧᱮᱞ ᱢᱮ, ᱟᱢᱟᱜ ᱥᱮᱭᱟᱨ ᱞᱮᱠᱷᱟᱱ ᱪᱤᱠᱟᱹᱜᱼᱟ, ᱟᱢ ᱡᱟᱦᱟᱸᱭ ᱥᱟᱵ ᱢᱮ ᱟᱢᱟᱜ ᱡᱟᱦᱟᱸᱭ ᱵᱷᱤᱰᱤᱭᱳ ᱧᱮᱞᱮᱫᱼᱟ ᱠᱚ, ᱩᱱᱠᱩ ᱥᱮ ᱵᱚᱞᱚᱱᱟ ᱠᱚ, ᱮ ᱮᱰ ᱢᱟᱨᱟᱭ ᱫᱟᱭ, ᱵᱟᱝ ᱧᱮᱞ, ᱮ ᱱᱤᱛᱚᱜ ᱢᱟᱨᱟᱭ ᱫᱟᱭ, ᱵᱟᱝ ᱧᱮᱞ, ᱥᱠᱤᱯ ᱠᱟᱛᱮ ᱵᱟᱜᱟᱜ ᱟᱠᱚ, ᱢᱟᱱᱮ ᱮᱰ ᱴᱟ ᱥᱩᱫᱷᱩ ᱧᱮᱞ ᱠᱟᱛᱮ ᱠᱚ ᱵᱟᱜᱟᱭᱮᱱᱟ ᱠᱚ, ᱵᱷᱤᱰᱤᱭᱳ ᱫᱚ ᱵᱟᱠᱚ ᱧᱮᱞᱟ ᱠᱚ, ᱵᱷᱤᱰᱤᱭᱳ 5-10 ᱥᱮᱠᱮᱱᱰ ᱧᱮᱞ ᱠᱟᱛᱮ ᱠᱚ ᱵᱟᱜᱟᱭᱮᱱᱟ ᱠᱚ᱾ ᱱᱚᱝᱠᱟ ᱞᱮᱠᱷᱟᱱ ᱪᱤᱠᱟᱹᱜᱼᱟ ᱡᱮ ᱟᱢᱟᱜ ᱵᱷᱤᱰᱤᱭᱳ ᱵᱟᱠᱚ ᱧᱮᱞᱟ ᱠᱚ, ᱵᱷᱤᱰᱤᱭᱳ ᱥᱩᱫᱷᱩ ᱞᱟᱹᱭᱟ ᱠᱚ ᱮᱰ ᱜᱮ ᱧᱮᱞᱮᱜᱼᱟ, ᱢᱟᱱᱮ ᱤᱭᱩᱴᱩᱵᱽ ᱦᱚᱭᱛᱳ ᱵᱟᱲᱟᱭ ᱧᱟᱢᱟᱭ ᱡᱮ ᱩᱱᱤᱭᱟᱜ ᱵᱷᱤᱰᱤᱭᱳ ᱫᱚ ᱦᱚᱭᱛᱳ ᱩᱱᱤ ᱵᱷᱤᱰᱤᱭᱳ ᱫᱚ ᱵᱟᱭ ᱧᱮᱞᱟ, ᱥᱩᱫᱷᱩ ᱮᱰ ᱜᱮ ᱧᱮᱞ ᱛᱟᱠᱚ᱾ ᱱᱚᱝᱠᱟ ᱜᱮ ᱡᱷᱚᱛᱚ ᱱᱚᱝᱠᱟ ᱜᱮ ᱡᱩᱫᱤ ᱠᱚᱨᱟᱣ ᱠᱚ, ᱛᱟᱦᱚᱞᱮ ᱟᱢᱟᱜ ᱤᱱᱵᱷᱮᱞᱤᱰ ᱢᱟᱱᱮ ᱡᱟᱹᱥᱛᱤᱭᱟ, ᱤᱱᱵᱷᱮᱞᱤᱰ ᱡᱟᱹᱥᱛᱤ ᱞᱮᱠᱷᱟᱱ ᱜᱮ ᱵᱟᱲᱟᱭᱟᱢ ᱛᱚ ᱮᱰᱥᱮᱱᱥ ᱮᱠᱟᱣᱩᱱᱴ ᱰᱤᱡᱮᱵᱚᱞ, ᱟᱨ ᱮᱰᱥᱮᱱᱥ ᱮᱠᱟᱣᱩᱱᱴ ᱰᱤᱡᱮᱵᱚᱞ ᱞᱮᱠᱷᱟᱱ ᱵᱟᱲᱟᱭ ᱜᱮᱭᱟᱢ ᱛᱚ ᱟᱢᱟᱜ ᱪᱮᱱᱮᱞ ᱴᱟᱜ ᱜᱮ ᱵᱮᱠᱟᱨ ᱮᱱ ᱛᱟᱢᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ, ᱤᱱᱟᱹ ᱥᱚᱵ ᱠᱟᱨᱚᱱ ᱛᱮ ᱟᱯᱮ ᱪᱮᱱᱮᱞ ᱢᱚᱱᱤᱴᱟᱭᱡᱮᱥᱚᱱ ᱟᱫ ᱫᱟᱲᱮᱭᱟᱜᱼᱟ ᱯᱮ᱾ ᱛᱚ ᱤᱱᱟᱹ ᱥᱚᱵ ᱟᱯᱮ ᱜᱟᱹᱞᱛᱤ ᱵᱟᱝ ᱠᱚᱨᱟᱭ ᱯᱮ, ᱜᱟᱹᱞᱛᱤ ᱫᱚ ᱦᱩᱭᱩᱜ ᱜᱮᱭᱟ, ᱡᱷᱚᱛᱚ ᱦᱚᱲᱟᱜ ᱜᱮ ᱜᱟᱹᱞᱛᱤ ᱦᱩᱭᱩᱜ ᱜᱮᱭᱟ, ᱤᱧᱟᱹᱜ ᱦᱚᱸ ᱜᱟᱹᱞᱛᱤ ᱦᱩᱭᱩᱜ ᱜᱮᱭᱟ, ᱟᱢᱟᱜ ᱦᱚᱸ ᱜᱟᱹᱞᱛᱤ ᱦᱩᱭᱩᱜ ᱜᱮᱭᱟ᱾ ᱛᱚᱵᱮ ᱟᱯᱮ ᱢᱚᱱᱤᱴᱟᱭᱡᱮᱥᱚᱱ ᱡᱩᱫᱤ ᱱᱟᱣᱟ ᱜᱮ ᱚᱱ ᱠᱟᱱ ᱠᱷᱟᱱ ᱟᱯᱮ ᱚᱵᱚᱥᱥᱳᱭ ᱟᱯᱮᱭᱟᱜ ᱮᱰᱥᱮᱱᱥ ᱮᱠᱟᱣᱩᱱᱴ, ᱟᱯᱮᱭᱟᱜ ᱜᱩᱜᱩᱞ ᱠᱨᱳᱢ ᱨᱮ ᱵᱟᱠᱷᱟᱱ YT studio ᱨᱮ ᱪᱟᱞᱟᱣ ᱠᱟᱛᱮ ᱟᱯᱮ ᱮᱰᱥᱮᱱᱥ ᱮᱠᱟᱣᱩᱱᱴ ᱨᱮ ᱡᱟᱦᱟᱸ ᱢᱚᱱᱤᱴᱟᱭᱡᱮᱥᱚᱱ ᱚᱱ ᱢᱮᱱᱟᱜᱼᱟ ᱥᱮ, ᱱᱚᱰᱮ ᱟᱯᱮ ᱪᱮᱠ ᱟᱯᱮ, ᱮᱵᱷᱨᱤᱰᱮ ᱜᱮ ᱪᱮᱠ ᱟᱯᱮ, ᱪᱮᱫᱟᱜ ᱥᱮ ᱵᱮᱥᱤ ᱵᱟᱝ, 1 ᱢᱟᱥ 2 ᱢᱟᱥ ᱚᱱᱠᱟ ᱪᱮᱠ ᱞᱮᱠᱷᱟᱱ ᱜᱮ ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱚᱞᱨᱮᱰᱤ ᱦᱩᱭᱩᱜ ᱛᱟᱯᱮᱭᱟ᱾ ᱚᱞᱨᱮᱰᱤ ᱢᱟᱱᱮ ᱚᱱᱮ ᱚᱱᱠᱟ ᱯᱷᱟᱥᱴ ᱯᱷᱟᱥᱴ ᱫᱚ ᱯᱨᱚᱵᱞᱮᱢ ᱦᱩᱭᱩᱜ ᱛᱟᱯᱮᱭᱟ, ᱛᱚᱵᱮ ᱟᱯᱮ ᱡᱩᱫᱤ 1 ᱢᱟᱥ ᱠᱚᱱᱴᱤᱱᱤᱭᱩ ᱱᱚᱜᱼᱚ ᱱᱚᱝᱠᱟ ᱠᱚᱨᱟᱣ ᱯᱮ ᱥᱮ, ᱟᱵᱟᱨ ᱯᱨᱚᱵᱞᱮᱢ ᱵᱟᱝ ᱦᱩᱭᱩᱜ ᱛᱟᱯᱮᱭᱟ᱾ ᱟᱨ ᱡᱟᱦᱟᱸ ᱛᱤᱱᱟᱹᱜ ᱜᱮ ᱟᱫᱚ ᱠᱚᱨᱟᱣ ᱦᱚᱪᱚᱱ ᱤᱢᱯᱨᱮᱥᱚᱱ, ᱟᱵᱟᱨ ᱠᱞᱤᱠ ᱵᱮᱴ ᱡᱟᱦᱟᱸ ᱛᱤᱱᱟᱹᱜ ᱜᱮ ᱱᱩᱨ ᱦᱚᱪᱚᱱᱟ, ᱚᱱᱟ ᱯᱨᱚᱵᱞᱮᱢ ᱫᱚ ᱵᱟᱝ ᱦᱩᱭᱩᱜ ᱛᱟᱯᱮᱭᱟ᱾ ᱛᱚ ᱯᱷᱟᱥᱴ ᱯᱷᱟᱥᱴ ᱫᱚ ᱱᱚᱝᱠᱟ ᱯᱨᱚᱵᱞᱮᱢ ᱦᱩᱭᱩᱜ ᱜᱮᱭᱟ, ᱛᱚ ᱵᱟᱝ ᱰᱤᱢᱳᱴᱤᱵᱷ ᱟᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱤᱧ ᱛᱮᱦᱮᱧᱟᱜ ᱵᱷᱤᱰᱤᱭᱳ ᱤᱱᱟᱹ ᱜᱮ ᱞᱟᱹᱭ ᱨᱮᱱᱟᱜ ᱛᱟᱦᱮᱸ ᱠᱟᱱ ᱛᱟᱦᱮᱱᱟ᱾ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱱᱤᱭᱟᱹ ᱵᱷᱤᱰᱤᱭᱳ ᱡᱩᱫᱤ ᱵᱩᱡᱽ ᱫᱟᱲᱮ ᱠᱟᱫᱟ ᱯᱮ, ᱛᱟᱦᱚᱞᱮ ᱤᱧ ᱥᱟᱞᱟᱜ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾